ᱥᱟᱱᱟᱢ ᱠᱚᱜᱮ ᱡᱚᱦᱟᱨ᱾ ᱚᱞ ᱤᱛᱩᱱ ᱨᱮᱱᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱜᱼᱚᱭ ᱡᱮ ᱧᱮᱞ ᱠᱮᱫ ᱛᱟᱵᱚᱱᱟᱯᱮ, ᱠᱤᱪᱷᱩ ᱫᱤᱱ ᱢᱟᱲᱟᱝ ᱟᱵᱚ ᱵᱷᱟᱨᱚᱛ ᱫᱤᱥᱚᱢ ᱨᱮᱱᱟᱜ ᱟᱹᱰᱤ ᱢᱟᱨᱟᱝ ᱢᱤᱫᱴᱟᱝ ᱡᱮᱱᱟᱨᱮᱞ ᱤᱞᱮᱠᱥᱮᱱ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱞᱳᱠᱥᱚᱵᱷᱟ ᱤᱞᱮᱠᱥᱮᱱ, ᱚᱱᱟ ᱢᱟ ᱦᱩᱭᱱᱟ᱾ ᱚᱱᱟ ᱥᱟᱶ ᱥᱟᱶᱛᱮ ᱦᱚᱞᱟ ᱜᱮ ᱯᱟᱨᱚᱢᱮᱱ, ᱱᱚᱜᱼᱚᱭ ᱡᱮ ᱱᱩᱱ ᱢᱟᱨᱟᱝ ᱢᱤᱫᱴᱟᱝ ᱤᱞᱮᱠᱥᱮᱱ ᱯᱟᱨᱚᱢᱱᱟ, ᱱᱚᱣᱟ ᱤᱞᱮᱠᱥᱮᱱ ᱨᱮᱜᱮ ᱡᱚᱛᱚ ᱦᱚᱲ ᱠᱚᱢ ᱵᱮᱥᱤ ᱵᱚᱱ ᱵᱟᱲᱟᱭᱟ ᱡᱮ ᱫᱤᱥᱚᱢ ᱨᱤᱱᱤᱡ ᱯᱨᱚᱫᱷᱟᱱ ᱢᱚᱱᱛᱨᱤ ᱥᱮ ᱯᱨᱟᱭᱤᱢ ᱢᱤᱱᱤᱥᱴᱟᱨ ᱮ ᱵᱟᱪᱷᱟᱣᱟᱭ᱾ ᱛᱚ ᱯᱨᱟᱭᱤᱢ ᱢᱤᱱᱤᱥᱴᱟᱨ ᱞᱟᱛᱟᱨ ᱨᱮ ᱡᱟᱦᱟᱸ ᱛᱤᱱᱟᱹᱜ ᱠᱚ ᱢᱤᱱᱤᱥᱴᱟᱨ ᱠᱚ ᱛᱟᱦᱮᱱᱟ, ᱩᱱᱠᱩ ᱦᱚᱸᱠᱚ ᱛᱟᱦᱮᱱᱟ᱾ ᱛᱚ ᱡᱟᱦᱟᱸ ᱠᱟᱛᱷᱟ ᱫᱚ ᱧᱮᱞ ᱧᱟᱢᱚᱜ ᱠᱟᱱᱟ, ᱡᱟᱦᱟᱸ ᱫᱚ ᱟᱵᱚ ᱥᱟᱱᱛᱟᱲ ᱡᱟᱦᱟᱸ ᱛᱤᱱᱟᱹᱜ ᱱᱚᱣᱟ ᱞᱳᱠᱥᱚᱵᱷᱟ ᱤᱞᱮᱠᱥᱮᱱ ᱨᱮ ᱮᱢᱯᱤ ᱥᱮ ᱢᱮᱢᱵᱟᱨ ᱚᱯᱷ ᱯᱟᱨᱞᱤᱢᱮᱱᱴ ᱨᱮᱠᱚ ᱪᱟᱞᱟᱣᱮᱱ ᱛᱟᱵᱚᱱᱟ ᱥᱮ ᱢᱚᱱᱛᱨᱤ ᱠᱚ ᱵᱮᱱᱟᱣᱮᱱ ᱛᱟᱵᱚᱱᱟ, ᱛᱚ ᱚᱱᱠᱟ ᱢᱟ ᱟᱭᱢᱟ ᱥᱟᱱᱛᱟᱲ ᱠᱚ ᱢᱮᱱᱟᱜ ᱠᱚᱣᱟ, ᱟᱞᱮ ᱵᱮᱝᱜᱚᱞ ᱨᱮᱦᱚᱸ ᱢᱮᱱᱟᱜ ᱠᱚᱣᱟ, ᱥᱟᱶᱛᱮ ᱡᱷᱟᱲᱠᱷᱚᱸᱰ ᱠᱚᱨᱮ ᱦᱚᱸ ᱧᱮᱞ ᱧᱟᱢᱚᱜ ᱠᱟᱱᱟ ᱠᱚ, ᱟᱨᱦᱚᱸ ᱟᱫᱟᱨᱥ ᱵᱟᱲᱟᱭᱟ᱾ ᱛᱚ ᱡᱟᱭᱦᱳᱠ, ᱚᱱᱛᱮ ᱫᱚ ᱵᱟᱹᱧ ᱪᱟᱞᱟᱜ ᱠᱟᱱᱟ᱾ ᱛᱚ ᱡᱟᱦᱟᱸ ᱛᱤᱱᱟᱹᱜ ᱚᱱᱠᱟ ᱜᱮ ᱥᱟᱱᱛᱟᱲ ᱡᱩᱫᱤ ᱠᱚ ᱡᱤᱛᱟᱹᱣ ᱠᱟᱱ ᱛᱟᱵᱚᱱᱟ ᱥᱮ ᱥᱟᱱᱛᱟᱲ ᱠᱚ ᱡᱮ ᱚᱞᱨᱮᱰᱤ ᱡᱟᱦᱟᱸᱭ ᱮᱢᱯᱤ ᱠᱚ ᱵᱮᱱᱟᱣ ᱠᱟᱱ ᱛᱟᱵᱚᱱᱟ, ᱩᱱᱠᱩ ᱠᱚᱴᱷᱮᱱ ᱢᱟᱱᱮ ᱤᱧᱟᱹᱜ ᱯᱟᱦᱴᱟ ᱥᱮᱫ ᱠᱷᱚᱱ ᱥᱮ ᱟᱞᱮ ᱚᱞ ᱤᱛᱩᱱ ᱯᱟᱦᱴᱟ ᱥᱮᱫ ᱠᱷᱚᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱟᱵᱚ ᱥᱟᱱᱛᱟᱲ ᱥᱚᱢᱟᱡᱽ ᱞᱟᱹᱜᱤᱫ ᱡᱟᱦᱟᱱᱟᱜ ᱠᱟᱹᱢᱤ ᱠᱚᱨᱟᱣ ᱛᱟᱵᱚᱱ ᱯᱮ᱾ ᱵᱟᱝᱠᱷᱟᱱ ᱫᱚ ᱱᱚᱝᱠᱟᱱ ᱟᱹᱰᱤ ᱟᱭᱢᱟ ᱮᱢᱮᱞᱮ ᱮᱢᱯᱤ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱥᱩᱫᱷᱩ ᱟᱠᱚᱣᱟᱜ ᱪᱮᱭᱟᱨ ᱨᱮᱠᱚ ᱫᱩᱲᱩᱵ ᱠᱟᱱᱟ᱾ ᱥᱮᱨᱚᱠᱚᱢ ᱠᱳᱱᱳ ᱥᱟᱱᱛᱟᱲ ᱤᱫᱤ ᱠᱟᱛᱮ ᱠᱳᱱᱳ ᱩᱭᱦᱟᱹᱨ ᱵᱷᱟᱵᱽᱱᱟ ᱦᱚᱸ ᱵᱟᱹᱱᱩᱜ ᱛᱟᱠᱚᱣᱟ, ᱥᱟᱶᱛᱮ ᱪᱮᱫ ᱜᱮ ᱥᱮᱨᱚᱠᱚᱢ ᱵᱟᱝᱠᱚ ᱪᱤᱠᱟᱹᱭᱮᱫᱟ᱾ ᱛᱚ ᱱᱤᱛᱚᱜ ᱡᱟᱦᱟᱸ ᱛᱤᱱᱟᱹᱜ ᱢᱟᱱᱮ ᱮᱢᱮᱞᱮ ᱮᱢᱯᱤ, ᱥᱚᱨᱤ, ᱮᱢᱯᱤ ᱠᱚ ᱡᱤᱛᱟᱹᱣᱮᱱ ᱛᱟᱵᱚᱱᱟ, ᱛᱚ ᱩᱱᱠᱩ ᱠᱚᱴᱷᱮᱱ ᱤᱧᱟᱹᱜ ᱢᱤᱫᱴᱟᱝ ᱨᱤᱠᱩᱭᱮᱥᱴ ᱛᱟᱦᱮᱱ ᱠᱟᱱᱟ ᱡᱮ ᱟᱵᱚ ᱥᱟᱱᱛᱟᱲ ᱠᱚᱣᱟᱜ ᱡᱟᱦᱟᱸ ᱢᱮᱱ ᱡᱟᱦᱟᱸ ᱞᱟᱹᱠᱛᱤ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱮᱰᱩᱠᱮᱥᱚᱱ, ᱥᱤᱠᱠᱷᱟ᱾ ᱛᱚ ᱱᱚᱣᱟ ᱡᱚᱛᱚ ᱠᱷᱚᱱᱟᱜ ᱢᱟᱨᱟᱝ ᱡᱤᱱᱤᱥ ᱠᱟᱱ ᱛᱟᱵᱚᱱᱟ᱾ ᱱᱚᱣᱟ ᱵᱟᱹᱱᱩᱜ ᱠᱟᱱ ᱠᱷᱟᱹᱛᱤᱨ ᱛᱮᱜᱮ ᱟᱵᱚ ᱱᱤᱛ ᱫᱷᱟᱹᱵᱤᱡ ᱛᱮ ᱱᱩᱱᱟᱹᱜ ᱞᱟᱛᱟᱨ ᱨᱮ ᱢᱮᱱᱟᱜ ᱵᱚᱱᱟ᱾ ᱥᱴᱮᱴ ᱠᱚᱨᱮ ᱦᱚᱭᱛᱳ ᱢᱮᱱᱟᱜ ᱠᱚ ᱨᱮᱦᱚᱸ, ᱛᱚ ᱩᱱᱟᱹᱜ ᱫᱚ ᱦᱚᱭᱛᱳ ᱤᱧ ᱫᱚ ᱵᱟᱹᱧ ᱨᱤᱥᱟᱨᱪ ᱟᱠᱟᱫᱟ᱾ ᱛᱚ ᱡᱟᱦᱟᱸ ᱛᱤᱱᱟᱹᱜ ᱤᱧ ᱫᱚ ᱵᱮᱝᱜᱚᱞ ᱟᱨ ᱡᱷᱟᱲᱠᱷᱚᱸᱰ ᱨᱮᱱᱟᱜ ᱠᱟᱛᱷᱟ ᱜᱤᱧ ᱞᱟᱹᱭᱮᱫᱟ᱾ ᱢᱮᱵᱤ ᱩᱲᱤᱥᱥᱟ ᱨᱮᱠᱚ ᱡᱤᱛᱟᱹᱣ ᱠᱟᱱᱟ ᱥᱮ ᱵᱟᱝ, ᱚᱱᱟ ᱫᱚ ᱴᱷᱤᱠ ᱵᱟᱹᱧ᱾ ᱵᱷᱟᱨᱚᱛ ᱫᱤᱥᱚᱢ ᱥᱟᱹᱫᱷᱤᱱ ᱠᱟᱛᱮ ᱱᱚᱜᱼᱚᱭ ᱡᱮ ᱱᱩᱱ ᱥᱮᱨᱢᱟ ᱦᱩᱭᱱᱟ, ᱱᱤᱛ ᱫᱷᱟᱹᱵᱤᱡ ᱛᱮ ᱟᱵᱚ ᱟᱵᱚᱣᱟᱜ ᱟᱭᱳ ᱟᱲᱟᱝ ᱛᱮ ᱴᱷᱤᱠ ᱥᱟᱺᱦᱤᱡ ᱛᱮ ᱚᱞᱚᱜ ᱯᱟᱲᱦᱟᱣ ᱵᱟᱝᱵᱚᱱ ᱧᱟᱢ ᱮᱫᱟ᱾ ᱮᱴᱟᱜ ᱮᱴᱟᱜ ᱜᱟᱛᱟᱠ ᱨᱮᱱ ᱦᱚᱲ ᱠᱚ ᱡᱩᱫᱤ ᱵᱚᱱ ᱧᱮᱞ ᱠᱚᱣᱟ, ᱩᱱᱠᱩ ᱫᱚ ᱧᱮᱞ ᱠᱚᱢᱮ, ᱟᱠᱚᱣᱟᱜ ᱱᱤᱡᱮᱨᱟᱜ ᱟᱭᱳ ᱟᱲᱟᱝ ᱥᱮ ᱱᱤᱡᱮᱨᱟᱜ ᱢᱟᱫᱟᱨ ᱞᱮᱝᱜᱩᱭᱮᱡᱽ ᱛᱮ ᱩᱱᱠᱩ ᱚᱞᱚᱜ ᱯᱟᱲᱦᱟᱣ ᱨᱮᱱᱟᱜ ᱯᱷᱩᱨᱜᱟᱹᱞ ᱠᱚ ᱧᱟᱢ ᱟᱠᱟᱫᱟ ᱦᱟᱱᱮ ᱟᱹᱰᱤ ᱫᱤᱱ ᱠᱷᱚᱱ ᱜᱮ᱾ ᱢᱮᱱᱠᱷᱟᱱ ᱟᱵᱚ ᱥᱟᱱᱛᱟᱲ ᱜᱮ ᱱᱤᱛ ᱫᱷᱟᱹᱵᱤᱡ ᱛᱮ ᱴᱷᱤᱠ ᱥᱟᱺᱦᱤᱡ ᱫᱚ ᱵᱟᱝᱵᱚᱱ ᱧᱟᱢ ᱟᱠᱟᱫᱟ᱾ ᱱᱤᱛᱚᱜ ᱡᱟᱦᱟᱸ ᱞᱮᱠᱟ ᱵᱮᱝᱜᱚᱞ ᱨᱮ ᱧᱮᱞ ᱧᱟᱢᱚᱜ ᱠᱟᱱᱟ, ᱡᱟᱦᱟᱸ ᱞᱮᱠᱟ ᱥᱠᱩᱞ ᱠᱚᱞᱮᱡᱽ ᱠᱚ ᱮᱢ ᱟᱠᱟᱫᱟ, ᱚᱱᱟ ᱠᱚᱨᱮ ᱦᱚᱸ ᱴᱷᱤᱠ ᱥᱟᱺᱦᱤᱡ ᱛᱮ ᱢᱟᱪᱮᱫ ᱵᱟᱹᱱᱩᱜ ᱠᱚᱣᱟ᱾ ᱦᱟᱱᱟ ᱥᱟᱵᱡᱮᱠᱴ ᱢᱮᱱᱟᱜ ᱠᱷᱟᱱ ᱚᱱᱟ ᱥᱟᱵᱡᱮᱠᱴ ᱨᱮᱱᱟᱜ ᱦᱚᱸ ᱴᱷᱤᱠ ᱴᱷᱟᱠ ᱥᱟᱺᱦᱤᱡ ᱯᱩᱛᱷᱤ ᱠᱚ ᱵᱟᱹᱱᱩᱜ ᱟᱠᱟᱫᱟ᱾ ᱛᱟᱦᱚᱞᱮ ᱦᱚᱸᱜᱼᱚ ᱱᱩᱱᱟᱹᱜ, ᱢᱟᱱᱮ, ᱪᱮᱫ ᱞᱤᱧ ᱞᱟᱹᱭᱟ, ᱢᱟᱱᱮ, ᱠᱳᱱᱳ ᱤᱱᱯᱷᱨᱟᱥᱴᱨᱟᱠᱪᱟᱨ ᱜᱮ ᱵᱟᱹᱱᱩᱜ ᱟᱠᱟᱫᱟ ᱥᱟᱱᱛᱟᱞᱤ, ᱢᱟᱱᱮ, ᱮᱰᱩᱠᱮᱥᱚᱱ ᱨᱮᱱᱟᱜ᱾ ᱛᱚ ᱱᱚᱣᱟ ᱫᱚ ᱱᱟᱣᱟ ᱜᱟᱱᱛᱮ ᱞᱟᱹᱭ ᱨᱮᱱᱟᱜ ᱫᱚ ᱪᱮᱫ ᱦᱚᱸ ᱵᱟᱝ ᱠᱟᱱᱟ, ᱡᱚᱛᱚ ᱦᱚᱲ ᱜᱮᱯᱮ ᱵᱟᱲᱟᱭ ᱛᱟᱵᱚᱱᱟ ᱡᱮ ᱮᱰᱩᱠᱮᱥᱚᱱ ᱛᱤᱱᱟᱹᱜ ᱤᱢᱯᱚᱨᱴᱮᱱᱴ ᱜᱮᱭᱟ᱾ ᱚᱱᱟ ᱠᱷᱟᱹᱛᱤᱨ ᱛᱮ, ᱢᱟᱱᱮ, ᱥᱟᱱᱟᱢ ᱮᱢᱯᱤ ᱠᱚᱴᱷᱮᱱ ᱤᱧᱟᱹᱜ ᱢᱤᱫᱴᱟᱝ ᱨᱤᱠᱩᱭᱮᱥᱴ ᱛᱟᱦᱮᱱ ᱠᱟᱱᱟ, ᱱᱚᱜᱼᱚᱭ ᱡᱮ ᱟᱵᱚᱣᱟᱜ ᱥᱟᱱᱛᱟᱞᱤ ᱮᱰᱩᱠᱮᱥᱚᱱ ᱱᱚᱣᱟ ᱤᱫᱤ ᱠᱟᱛᱮ, ᱢᱟᱱᱮ, ᱡᱟᱦᱟᱱᱟᱜ ᱵᱟᱝ ᱡᱟᱦᱟᱱᱟᱜ ᱩᱭᱦᱟᱹᱨ ᱛᱟᱵᱚᱱ ᱯᱮ, ᱥᱩᱫᱷᱩ ᱩᱭᱦᱟᱹᱨ ᱫᱚ ᱵᱟᱝ, ᱠᱟᱹᱢᱤ ᱠᱟᱛᱮ ᱦᱚᱸ ᱩᱫᱩᱜ ᱛᱟᱵᱚᱱ ᱯᱮ᱾ ᱥᱟᱶᱛᱮ ᱡᱟᱦᱟᱸ ᱞᱮᱠᱟ ᱳᱭᱮᱥᱴ ᱵᱮᱝᱜᱚᱞ ᱨᱮ ᱡᱚᱛᱚ ᱠᱷᱚᱱᱟᱜ ᱟᱨ ᱢᱤᱫᱴᱟᱝ ᱢᱟᱨᱟᱝ ᱤᱥᱩ ᱡᱟᱦᱟᱸ ᱧᱮᱞ ᱧᱟᱢᱚᱜ ᱠᱟᱱᱟ, ᱚᱱᱟ ᱫᱚ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ᱾ ᱱᱚᱣᱟ ᱨᱮᱱᱟᱜ ᱱᱤᱛᱚᱜ ᱫᱚ ᱪᱮᱫ ᱤᱧ ᱞᱟᱹᱭᱟ, ᱦᱟᱴ ᱵᱟᱡᱟᱨ, ᱢᱟᱱᱮ, ᱦᱟᱴ ᱵᱟᱡᱟᱨ ᱨᱮ ᱡᱟᱦᱟᱸ ᱞᱮᱠᱟ ᱟᱹᱞᱩ, ᱯᱮᱸᱭᱟᱡᱽ, ᱰᱷᱮᱸᱲᱚᱥ ᱥᱮ ᱥᱚᱵᱽᱡᱤ ᱠᱚ ᱟᱹᱠᱷᱨᱤᱧᱚᱜᱼᱟ, ᱚᱱᱠᱟ ᱜᱮ ᱠᱤᱱᱛᱩ ᱟᱞᱮ ᱳᱭᱮᱥᱴ ᱵᱮᱝᱜᱚᱞ ᱨᱮᱦᱚᱸ ᱯᱷᱮᱠ ᱮᱥᱴᱤ ᱥᱟᱨᱴᱤᱯᱷᱤᱠᱮᱴ ᱛᱮ ᱯᱮᱨᱮᱡ ᱟᱠᱟᱱᱟ᱾ ᱱᱚᱣᱟ ᱤᱫᱤ ᱠᱟᱛᱮ ᱪᱮᱞᱮ ᱟᱵᱚᱨᱮᱱ ᱡᱟᱦᱟᱸ ᱛᱤᱱᱟᱹᱜ ᱱᱚᱝᱠᱟᱱ, ᱢᱟᱱᱮ, ᱮᱢᱮᱞᱮ, ᱮᱢᱯᱤ ᱠᱚ ᱢᱮᱱᱟᱜ ᱠᱚᱣᱟ, ᱱᱤᱛ ᱫᱷᱟᱹᱵᱤᱡ ᱛᱮ ᱠᱳᱱᱳ ᱨᱚᱠᱚᱢ ᱠᱳᱱᱳ ᱥᱟᱲᱟ ᱥᱚᱵᱫᱚ ᱜᱮ ᱵᱟᱹᱱᱩᱜ ᱛᱟᱠᱚᱣᱟ᱾ ᱛᱚ ᱟᱥᱚᱜ ᱠᱟᱹᱱᱟᱹᱧ ᱱᱤᱛᱚᱜ ᱡᱟᱦᱟᱸ ᱛᱤᱱᱟᱹᱜ ᱱᱚᱝᱠᱟᱱ ᱱᱟᱣᱟ ᱱᱟᱣᱟ ᱮᱢᱯᱤ ᱠᱚ ᱡᱤᱛᱟᱹᱣᱮᱱ ᱛᱟᱵᱚᱱᱟ, ᱩᱱᱠᱩ ᱠᱚᱴᱷᱮᱱ ᱢᱤᱫᱴᱟᱝ ᱨᱤᱠᱩᱭᱮᱥᱴ ᱛᱟᱦᱮᱱ ᱠᱟᱱᱟ, ᱟᱯᱮ ᱦᱚᱸ ᱱᱚᱣᱟ ᱤᱫᱤ ᱠᱟᱛᱮ ᱠᱟᱹᱴᱤᱡ ᱤᱱᱠᱩᱣᱟᱨᱤ ᱛᱟᱵᱚᱱ ᱯᱮ, ᱪᱮᱫᱟᱜ ᱱᱚᱣᱟ ᱠᱚ ᱦᱩᱭᱩᱜ ᱠᱟᱱᱟ᱾ ᱟᱨ ᱱᱚᱣᱟ ᱠᱚ ᱠᱷᱟᱹᱞᱤ ᱤᱱᱠᱩᱣᱟᱨᱤ ᱫᱚ ᱵᱟᱝ, ᱤᱱᱠᱩᱣᱟᱨᱤ ᱠᱟᱛᱮ ᱱᱚᱝᱠᱟ ᱠᱚ ᱥᱟᱹᱨᱤ ᱥᱟᱹᱨᱤ ᱜᱮ ᱡᱩᱫᱤ ᱯᱷᱮᱠ ᱮᱥᱴᱤ ᱡᱟᱦᱟᱸ ᱛᱤᱱᱟᱹᱜ, ᱢᱟᱱᱮ, ᱚᱞᱨᱮᱰᱤ ᱧᱟᱢ ᱟᱠᱟᱱᱟ, ᱩᱱᱠᱩ ᱠᱚᱣᱟᱜ, ᱢᱟᱱᱮ, ᱩᱱᱠᱩ ᱵᱟᱹᱛᱤᱞ ᱠᱚᱯᱮ᱾ ᱡᱟᱦᱟᱸᱭ ᱥᱟᱹᱨᱤ ᱥᱟᱹᱨᱤ ᱮᱥᱴᱤ ᱠᱟᱱᱟᱭ, ᱡᱟᱦᱟᱸᱭᱟᱜ ᱟᱭᱟᱜ ᱡᱳᱲᱳ ᱠᱟᱱ ᱛᱟᱭᱟ, ᱩᱱᱤ ᱫᱚ ᱚᱱᱟ ᱟᱭᱟᱜ ᱡᱳᱲᱳᱭ ᱧᱟᱢ ᱢᱟᱭ, ᱦᱮᱸ ᱥᱮ᱾ ᱛᱚ ᱟᱨᱚ ᱥᱟᱶ ᱥᱟᱶᱛᱮ ᱟᱨᱚ ᱡᱟᱦᱟᱸ ᱢᱟᱨᱟᱝ ᱠᱟᱛᱷᱟ ᱦᱩᱭᱩᱜ ᱠᱟᱱᱟ ᱦᱮᱞᱛᱷ, ᱢᱟᱱᱮ ᱥᱟᱥᱛᱷᱚ, ᱥᱤᱠᱠᱷᱟ ᱥᱟᱶ ᱥᱟᱶᱛᱮ ᱥᱟᱥᱛᱷᱚ ᱦᱚᱸ ᱢᱤᱫᱴᱟᱝ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱟᱵᱚ ᱳᱭᱮᱥᱴ ᱵᱮᱝᱜᱚᱞ ᱨᱮ ᱡᱷᱚᱛᱚ ᱦᱚᱲ ᱜᱮᱵᱚᱱ ᱵᱟᱲᱟᱭᱟ ᱡᱮ ᱦᱮᱞᱛᱷ ᱨᱮᱱᱟᱜ ᱪᱮᱫ ᱚᱵᱚᱥᱛᱷᱟ᱾ ᱦᱮᱞᱛᱷ ᱨᱮᱱᱟᱜ ᱡᱩᱫᱤ ᱵᱷᱟᱜᱮ ᱚᱵᱚᱥᱛᱷᱟ ᱛᱟᱦᱮᱸ ᱠᱚᱜᱼᱟ, ᱵᱷᱟᱜᱮ ᱦᱚᱥᱯᱤᱴᱟᱞᱤᱴᱤ ᱡᱩᱫᱤ ᱵᱚᱱ ᱧᱟᱢ ᱠᱮᱭᱟ, ᱛᱟᱦᱚᱞᱮ ᱠᱤ ᱛᱮᱦᱮᱧ ᱤᱧ ᱱᱚᱰᱮ ᱢᱤᱫ ᱢᱟᱥ ᱫᱷᱚᱨᱮ ᱫᱚ ᱱᱚᱰᱮ ᱵᱷᱮᱞᱳᱨ ᱨᱮᱫᱚ ᱵᱟᱹᱧ ᱛᱟᱦᱮᱸ ᱠᱚᱜᱼᱟ, ᱦᱮᱸ ᱥᱮ? ᱟᱵᱚ ᱱᱚᱱᱛᱮᱱᱟᱜ, ᱢᱟᱱᱮ, ᱥᱟᱹᱨᱤ ᱥᱟᱹᱨᱤ ᱫᱚ ᱞᱟᱹᱭ ᱠᱟᱛᱷᱟ ᱫᱚ ᱦᱩᱭᱩᱜ ᱠᱟᱱᱟ, ᱟᱵᱚ ᱚᱱᱛᱮᱱᱟᱜ ᱫᱚ ᱱᱟᱢᱮ ᱦᱚᱥᱯᱤᱴᱟᱞ, ᱚᱸᱰᱮ ᱫᱚ ᱠᱳᱱᱳ ᱥᱮᱨᱚᱠᱚᱢ ᱪᱤᱠᱤᱛᱥᱟ ᱫᱚ ᱵᱟᱢ ᱧᱟᱢᱟ᱾ ᱵᱚᱲᱚ ᱥᱚᱲᱚ ᱠᱳᱱᱳ ᱡᱩᱫᱤ ᱟᱢᱟᱜ ᱰᱤᱡᱤᱡᱽ ᱥᱮ ᱨᱳᱜᱽ ᱠᱚ ᱦᱩᱭᱩᱜ ᱛᱟᱢᱟ, ᱟᱢ ᱫᱚ ᱠᱤᱱᱛᱩ ᱚᱸᱰᱮ ᱫᱚ ᱵᱟᱝ ᱠᱚ ᱠᱤᱭᱳᱨ ᱫᱟᱲᱮᱭᱟᱢᱟ᱾ ᱪᱮᱫᱟᱜ ᱥᱮ ᱚᱱᱠᱟᱱ ᱩᱱᱠᱩᱣᱟᱜ ᱵᱮᱵᱚᱥᱛᱷᱟ ᱜᱮ ᱵᱟᱹᱱᱩᱜ ᱛᱟᱠᱚᱣᱟ, ᱚᱱᱠᱟᱱ ᱤᱱᱯᱷᱨᱟᱥᱴᱨᱟᱠᱪᱟᱨ ᱜᱮ ᱵᱟᱹᱱᱩᱜᱼᱟ᱾ ᱠᱤᱪᱷᱩ ᱠᱤᱪᱷᱩ ᱦᱚᱥᱯᱤᱴᱟᱞ ᱠᱚᱨᱮ ᱫᱚ ᱱᱚᱝᱠᱟᱧ ᱧᱮᱞ ᱟᱠᱟᱫᱟ, ᱠᱤᱪᱷᱩ ᱪᱮᱫᱟᱜ ᱟᱞᱮ ᱯᱚᱥᱪᱤᱢ ᱢᱮᱫᱽᱱᱤᱯᱩᱨ ᱥᱟᱶᱛᱮ ᱵᱟᱸᱠᱩᱲᱟ ᱢᱮᱰᱤᱠᱮᱞ ᱦᱚᱥᱯᱤᱴᱟᱞ ᱨᱮᱦᱚᱸᱧ ᱧᱮᱞ ᱟᱠᱟᱫᱟ ᱡᱮ ᱱᱩᱱ ᱢᱟᱨᱟᱝ ᱢᱤᱫᱴᱟᱝ ᱰᱤᱥᱴᱨᱤᱠᱴ ᱦᱚᱥᱯᱤᱴᱟᱞ ᱠᱟᱱᱟ, ᱚᱸᱰᱮ ᱦᱚᱸ ᱴᱷᱤᱠ ᱥᱟᱺᱦᱤᱡ, ᱢᱟᱱᱮ, ᱨᱩᱜᱤ ᱵᱮᱰ ᱵᱟᱝ ᱠᱚ ᱧᱟᱢ ᱮᱫᱟ᱾ ᱵᱩᱡᱽ ᱫᱟᱲᱮᱭᱟᱜ ᱠᱟᱱᱟ ᱯᱮ, ᱡᱟᱦᱟᱸ ᱛᱤᱱᱟᱹᱜ ᱥᱤᱨᱤᱭᱟᱥ ᱯᱮᱥᱮᱱᱴ ᱜᱮ ᱡᱩᱫᱤ ᱠᱚ ᱪᱟᱞᱟᱜᱼᱟ, ᱢᱟᱱᱮ, ᱪᱟᱞᱟᱣ ᱥᱟᱶᱛᱮ ᱟᱢ ᱠᱤᱱᱛᱩ ᱵᱮᱰ ᱵᱟᱢ ᱧᱟᱢᱟ᱾ ᱦᱚᱸᱜᱼᱚ ᱱᱚᱣᱟ ᱠᱚ, ᱢᱟᱱᱮ, ᱞᱮᱠ ᱚᱯᱷ ᱤᱱᱯᱷᱨᱟᱥᱴᱨᱟᱠᱪᱟᱨ, ᱱᱚᱣᱟ ᱠᱚ ᱠᱤᱱᱛᱩ ᱢᱮᱫ ᱞᱩᱛᱩᱨᱟᱜ ᱛᱟᱵᱚᱱ ᱯᱮ᱾ ᱱᱚᱣᱟ ᱫᱚ ᱤᱧ, ᱟᱢ ᱥᱮ ᱥᱟᱫᱷᱟᱨᱚᱱ ᱦᱚᱲ ᱫᱚ ᱱᱚᱣᱟ ᱫᱚ ᱠᱚᱨᱟᱣ ᱨᱮᱱᱟᱜ ᱛᱚ ᱟᱞᱮ ᱴᱷᱮᱱ ᱫᱚ ᱨᱟᱭᱤᱴᱥ ᱵᱟᱹᱱᱩᱜᱼᱟ, ᱱᱚᱣᱟ ᱠᱚᱫᱚ ᱟᱯᱮ ᱜᱮᱯᱮ ᱫᱟᱲᱮᱭᱟᱜᱼᱟ᱾ ᱚᱱᱟ ᱠᱷᱟᱹᱛᱤᱨ ᱱᱚᱣᱟᱧ ᱞᱟᱹᱭᱫᱟ, ᱥᱤᱠᱠᱷᱟ ᱥᱟᱶ ᱥᱟᱶᱛᱮ ᱥᱟᱥᱛᱷᱚ ᱥᱟᱶ ᱥᱟᱶᱛᱮ ᱡᱟᱦᱟᱸᱧ ᱞᱟᱹᱭ ᱠᱮᱫᱟ ᱯᱷᱮᱠ ᱮᱥᱴᱤ ᱥᱟᱨᱴᱤᱯᱷᱤᱠᱮᱴ, ᱱᱚᱣᱟ ᱠᱚᱫᱚ, ᱢᱟᱱᱮ, ᱥᱟᱹᱨᱤ ᱥᱟᱹᱨᱤ ᱜᱮ, ᱢᱟᱱᱮ, ᱮᱠᱫᱚᱢ ᱢᱮᱫ ᱞᱩᱛᱩᱨᱟᱜ ᱛᱟᱵᱚᱱ ᱯᱮ, ᱵᱟᱝᱠᱷᱟᱱ ᱫᱚ, ᱢᱟᱱᱮ, ᱟᱵᱚ ᱡᱟᱦᱟᱸ ᱞᱮᱠᱟ ᱢᱮᱱᱟᱜ ᱵᱚᱱᱟ ᱚᱱᱠᱟ ᱨᱮᱜᱮ ᱵᱚᱱ ᱛᱟᱦᱮᱱᱟ᱾ ᱜᱚᱴᱟ ᱫᱤᱥᱚᱢ ᱨᱮᱱ ᱦᱚᱲ ᱟᱵᱚ ᱪᱮᱛᱟᱱ ᱨᱮᱠᱚ ᱞᱟᱸᱫᱟᱭᱟ᱾ ᱪᱮᱫᱟᱜ ᱥᱮ ᱰᱮᱢᱳᱠᱨᱮᱴᱤᱠ ᱫᱤᱥᱚᱢ ᱨᱮᱱᱟᱜ ᱥᱤᱥᱴᱮᱢ ᱥᱮ ᱱᱤᱭᱚᱢ ᱜᱮ ᱱᱚᱝᱠᱟ ᱠᱟᱱᱟ, ᱢᱤᱫ ᱦᱚᱲ ᱵᱷᱳᱴ ᱮᱢ ᱠᱟᱛᱮ ᱵᱚᱱ ᱡᱤᱛᱠᱟᱹᱨᱮᱭᱟ, ᱩᱱᱤ ᱦᱚᱲ ᱢᱚᱱᱛᱨᱤ ᱵᱮᱱᱟᱜ ᱟᱭ ᱥᱮ ᱢᱤᱱᱤᱥᱴᱟᱨᱮ ᱵᱮᱱᱟᱜ ᱟᱭ, ᱩᱱᱤ ᱢᱤᱱᱤᱥᱴᱟᱨ ᱥᱮ ᱢᱚᱱᱛᱨᱤᱭᱟᱜ ᱨᱮᱥᱯᱚᱱᱥᱤᱵᱤᱞᱤᱴᱤ ᱠᱟᱱᱟ ᱟᱡ ᱨᱮᱱ ᱦᱚᱲ ᱥᱮ ᱟᱡ ᱨᱮᱱ ᱵᱷᱳᱴᱟᱨᱥ ᱠᱚᱣᱟᱜ ᱥᱩᱠ ᱨᱮ ᱫᱩᱠ ᱨᱮ ᱥᱚᱵ ᱥᱚᱢᱚᱭ ᱩᱱᱠᱩᱣᱟᱜ ᱯᱟᱥᱮ ᱨᱮ ᱛᱟᱦᱮᱱᱟᱭ᱾ ᱱᱚᱝᱠᱟ ᱫᱚ ᱵᱟᱝ ᱡᱮ ᱵᱷᱳᱴ ᱛᱮ ᱡᱤᱛᱟᱹᱣ ᱱᱟᱭ, ᱮᱵᱟᱨ ᱩᱱᱤ ᱫᱚ ᱢᱤᱫᱴᱟᱝ ᱢᱚᱱᱛᱨᱤ ᱨᱮ ᱥᱮ ᱢᱤᱫᱴᱟᱝ ᱮᱴᱟᱜ ᱞᱮᱵᱮᱞ ᱨᱮᱱ ᱢᱚᱱᱛᱨᱤ ᱵᱮᱱᱟᱣ ᱱᱟᱭ, ᱟᱫᱚ ᱩᱱᱤ ᱫᱚ ᱯᱩᱨᱟᱹᱯᱩᱨᱤ ᱜᱮ ᱟᱡ ᱨᱮᱱ ᱵᱷᱳᱴᱟᱨᱥ ᱠᱚᱭ ᱦᱤᱲᱤᱧ ᱪᱟᱵᱟ ᱠᱚᱣᱟᱭ, ᱚᱱᱠᱟ ᱫᱚ ᱵᱟᱝ᱾ ᱩᱱᱠᱩᱣᱟᱜ ᱥᱩᱠ ᱨᱮ ᱫᱩᱠ ᱨᱮ ᱥᱚᱵ ᱥᱚᱢᱚᱭ ᱜᱮ ᱩᱱᱠᱩᱣᱟᱜ ᱯᱟᱥ ᱨᱮ ᱛᱟᱦᱮᱱᱟᱭ᱾ ᱱᱚᱣᱟ ᱜᱮ ᱰᱮᱢᱳᱠᱨᱮᱴᱤᱠ ᱫᱤᱥᱚᱢ ᱨᱮᱱᱟᱜ ᱱᱤᱭᱚᱢ ᱠᱟᱱᱟ ᱥᱮ ᱥᱤᱥᱴᱮᱢ ᱠᱟᱱᱟ᱾ ᱟᱯᱮ ᱦᱚᱸᱯᱮ ᱧᱮᱞ ᱠᱟᱫᱟ ᱡᱮ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱚᱱᱠᱟᱱ ᱱᱮᱛᱟ ᱢᱚᱱᱛᱨᱤ ᱦᱮᱡ ᱟᱠᱟᱱᱟ ᱠᱚ, ᱪᱟᱞᱟᱣ ᱟᱠᱟᱱᱟ ᱠᱚ, ᱚᱠᱚᱭ ᱛᱤᱱᱟᱹᱜ ᱴᱟ ᱵᱚᱱ ᱢᱚᱱᱮ ᱫᱚᱦᱚ ᱠᱟᱜ ᱠᱚᱣᱟ᱾ ᱡᱟᱦᱟᱸᱭ ᱵᱷᱟᱜᱮ ᱠᱚ ᱠᱟᱹᱢᱤ ᱠᱟᱫᱟ ᱩᱱᱠᱩ ᱫᱚ ᱱᱤᱛ ᱫᱷᱟᱹᱵᱤᱡ ᱛᱮᱦᱚᱸ ᱵᱚᱱ ᱢᱚᱱᱮ ᱫᱚᱦᱚ ᱠᱟᱜ ᱠᱚᱣᱟ, ᱢᱮᱱᱠᱷᱟᱱ ᱡᱟᱦᱟᱸᱭ ᱠᱚ ᱥᱩᱫᱷᱩ ᱟᱵᱚ ᱥᱟᱞᱟᱜ ᱯᱷᱨᱚᱰ ᱠᱟᱫᱟ ᱠᱚ, ᱟᱵᱚᱣᱟᱜ ᱵᱷᱳᱴ ᱛᱮᱠᱚ ᱡᱤᱛᱟᱹᱣ ᱠᱟᱱᱟ, ᱢᱮᱱᱠᱷᱟᱱ ᱚᱱᱠᱟᱱ ᱢᱤᱫᱴᱟᱝ ᱪᱮᱫ ᱠᱟᱹᱢᱤ ᱦᱚᱸ ᱵᱟᱝ ᱠᱚ ᱠᱚᱨᱟᱣ ᱠᱟᱫᱟ, ᱚᱱᱠᱟᱱ ᱱᱮᱛᱟ ᱢᱚᱱᱛᱨᱤ ᱠᱚᱫᱚ ᱱᱤᱛᱚᱜ ᱥᱚᱢᱟᱡᱽ ᱨᱮ ᱴᱷᱤᱠ ᱥᱟᱺᱦᱤᱡ ᱛᱮ ᱵᱟᱝ ᱠᱚ ᱛᱟᱦᱮᱸ ᱫᱟᱲᱮᱭᱟᱜ ᱠᱟᱱᱟ, ᱥᱮ ᱩᱱᱠᱩ ᱫᱚ ᱡᱷᱚᱛᱚ ᱵᱚᱱ ᱦᱤᱲᱤᱧ ᱪᱟᱵᱟ ᱟᱠᱟᱫ ᱠᱚᱣᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱢᱟᱱᱮ ᱱᱤᱛᱚᱜ ᱱᱮᱛᱟ ᱢᱚᱱᱛᱨᱤ ᱠᱚ ᱵᱮᱱᱟᱣ ᱟᱠᱟᱱ ᱛᱟᱵᱚᱱᱟ ᱟᱵᱚᱨᱮᱱ ᱥᱟᱱᱛᱟᱲ ᱠᱚ, ᱩᱱᱠᱩ ᱠᱚᱴᱷᱮᱱ ᱤᱧᱟᱹᱜ ᱢᱤᱫᱴᱟᱝ ᱨᱤᱠᱩᱭᱮᱥᱴ ᱥᱮ ᱟᱨᱫᱟᱥ ᱛᱟᱦᱮᱱ ᱠᱟᱱᱟ, ᱟᱯᱮ ᱦᱚᱸ ᱢᱟᱱᱮ ᱵᱷᱳᱴᱟᱨᱥ ᱠᱚ, ᱟᱯᱮᱨᱮᱱ ᱡᱟᱦᱟᱸ ᱛᱤᱱᱟᱹᱜ ᱵᱷᱳᱴᱟᱨᱥ ᱠᱚ ᱢᱮᱱᱟᱜ ᱠᱚᱣᱟ ᱥᱮ ᱟᱢ ᱡᱚᱱᱚᱛᱟ ᱞᱟᱹᱜᱤᱫ ᱡᱟᱦᱟᱱᱟᱜ ᱵᱟᱝ ᱡᱟᱦᱟᱱᱟᱜ ᱠᱟᱹᱢᱤ ᱦᱚᱴᱚ ᱠᱟᱜ ᱯᱮ, ᱮᱸᱰᱮᱠᱷᱟᱱ ᱟᱯᱮ ᱠᱚ ᱢᱚᱱᱮ ᱫᱚᱦᱚ ᱯᱮᱭᱟ, ᱟᱨ ᱵᱟᱝᱠᱷᱟᱱ ᱫᱚ ᱟᱯᱮ ᱫᱚ ᱥᱟᱨᱟ ᱡᱤᱵᱚᱱ ᱞᱮᱠᱟ ᱠᱚ ᱦᱤᱲᱤᱧ ᱪᱟᱵᱟ ᱯᱮᱭᱟ᱾ ᱢᱟ ᱮᱱᱠᱷᱟᱱ ᱱᱚᱣᱟ ᱵᱷᱤᱰᱤᱭᱳ ᱚᱠᱚᱭ ᱚᱠᱟ ᱞᱮᱠᱟ ᱯᱮ ᱵᱩᱡᱽ ᱠᱮᱫᱟ, ᱥᱟᱶᱛᱮ ᱱᱚᱣᱟ ᱤᱞᱮᱠᱥᱮᱱ ᱤᱫᱤ ᱠᱟᱛᱮ ᱥᱮ ᱱᱚᱣᱟ ᱤᱞᱮᱠᱥᱮᱱ ᱨᱮᱱᱟᱜ ᱨᱮᱡᱟᱞᱴ ᱤᱫᱤ ᱠᱟᱛᱮ ᱟᱯᱮᱭᱟᱜ ᱪᱮᱫ ᱩᱭᱦᱟᱹᱨ ᱵᱷᱟᱵᱽᱱᱟ ᱛᱟᱯᱮ, ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱵᱟᱲᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤ ᱠᱟᱜ ᱠᱷᱟᱱ ᱠᱚᱢᱮᱱᱴ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱧᱤᱫᱟᱹ ᱥᱮ ᱯᱟᱨᱚᱢᱮᱱ ᱦᱚᱞᱟ ᱜᱮ ᱚᱱᱟ ᱨᱮᱱᱟᱜ ᱨᱮᱡᱟᱞᱴ ᱦᱚᱸ ᱥᱮ ᱚᱱᱟ ᱨᱮᱱᱟᱜ ᱚᱨᱡᱚ ᱦᱚᱸ ᱯᱟᱥᱱᱟᱣ ᱮᱱᱟ ᱟᱵᱚ ᱥᱟᱱᱟᱢ ᱠᱚ ᱦᱚᱲ ᱛᱟᱞᱟᱨᱮ᱾ ᱛᱚ ᱱᱚᱣᱟ ᱨᱮᱡᱟᱞᱴ ᱡᱮ ᱡᱮᱢᱚᱱ ᱯᱟᱨᱴᱤ ᱠᱷᱚᱱ ᱠᱚ ᱛᱤᱸᱜᱩ ᱟᱠᱟᱱᱟ, ᱚᱱᱠᱟ ᱞᱮᱠᱟ ᱜᱮ ᱨᱮᱡᱟᱞᱴ ᱦᱚᱸᱠᱚ ᱧᱟᱢ ᱟᱠᱟᱫᱟ ᱠᱚ᱾ ᱛᱚ